ᱫᱟᱨᱟᱭ ᱠᱟᱱ 26, 27, 28 ᱚᱠᱴᱳᱵᱚᱨ ᱯᱮ ᱢᱟᱦᱟ ᱨᱮ ᱥᱟᱱᱛᱟᱲ ᱡᱚᱢᱮᱞᱟᱭ ᱦᱩᱭ ᱞᱟᱹᱜᱤᱫᱚᱜ ᱠᱟᱱᱟ ᱵᱟᱝᱞᱟᱫᱮᱥ ᱨᱮ᱾ ᱱᱚᱣᱟ ᱫᱚ ᱫᱚᱥᱟᱨ ᱥᱮᱨᱢᱟ ᱦᱮᱞᱢᱮᱞ ᱦᱩᱭᱩᱜ ᱠᱟᱱᱟ᱾ ᱥᱟᱱᱛᱟᱲ ᱡᱟᱹᱛᱤᱭᱟᱹᱨᱤ ᱫᱷᱚᱨᱚᱢ ᱠᱚᱨᱚᱢ ᱞᱟᱭᱼᱞᱟᱠᱪᱟᱨ ᱵᱤᱥᱚᱭ ᱟᱛᱮᱫ ᱚᱲᱮ ᱚᱲᱯᱟᱛ ᱜᱟᱞᱢᱟᱨᱟᱣ ᱦᱩᱭᱩᱜᱼᱟ ᱚᱸᱰᱮ᱾ ᱚᱱᱟ ᱡᱚᱢᱮᱞᱟᱭ ᱨᱮᱭᱟᱜ ᱥᱟᱡᱟᱣ ᱥᱟᱯᱲᱟᱣ ᱠᱟᱹᱢᱤ ᱦᱚᱨᱟ ᱞᱟᱹᱭᱛᱮ ᱫᱩᱯᱲᱩᱵ ᱦᱚᱸ ᱥᱟᱯᱲᱟᱣ ᱞᱮᱱᱟ ᱯᱟᱨᱚᱢᱮᱱ 28 ᱡᱩᱞᱟᱭ ᱠᱟᱠᱚᱱᱦᱟᱴ ᱯᱳᱣᱨᱚᱥᱚᱵᱷᱟ ᱚᱰᱤᱴᱳᱨᱤᱭᱟᱢ ᱨᱮ᱾ ᱮᱱᱦᱤᱞᱳᱜ ᱜᱟᱞᱢᱟᱨᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱟᱝᱞᱟᱫᱮᱥ ᱥᱟᱹᱨᱤ ᱫᱷᱚᱨᱚᱢ ᱜᱟᱶᱛᱟ ᱨᱮᱱ ᱥᱩᱛᱨᱮᱛ ᱱᱚᱨᱮᱥ ᱦᱮᱢᱵᱨᱚᱢ, ᱵᱟᱝᱞᱟᱫᱮᱥ ᱥᱟᱱᱛᱟᱲ ᱠᱷᱚᱸᱫᱽᱨᱚᱸᱫᱤᱭᱟᱹ ᱦᱩᱨᱮᱱ ᱢᱩᱨᱢᱩ, ᱥᱩᱵᱷᱟᱥ ᱢᱩᱨᱢᱩ, ᱨᱟᱢᱫᱟᱥ ᱪᱟᱸᱫᱽ ᱦᱟᱸᱥᱫᱟ ᱥᱟᱶᱛᱮ ᱠᱟᱠᱚᱱᱦᱟᱴ ᱯᱟᱨᱜᱟᱱᱟ ᱯᱚᱨᱤᱥᱚᱫᱽ ᱯᱟᱨᱥᱮᱛ ᱨᱚᱵᱤᱱᱫᱨᱚ ᱦᱮᱢᱵᱨᱚᱢ ᱦᱟᱞᱚᱛ ᱥᱟᱹᱨᱤ ᱫᱷᱚᱨᱚᱢ ᱜᱟᱶᱛᱟ ᱨᱮᱱ ᱥᱚᱦᱮᱫ ᱠᱚ᱾ ᱪᱚᱞᱚ ᱮᱱᱠᱷᱟᱱ ᱚᱱᱟ ᱫᱩᱯᱲᱩᱵ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱱᱩᱱᱟᱹᱜ ᱵᱟᱰᱟᱭ ᱦᱚᱲ ᱢᱮᱱᱟᱜ ᱠᱚᱣᱟ, ᱚᱱᱟ ᱫᱚ ᱵᱟᱹᱧ ᱵᱟᱲᱟᱭ ᱠᱟᱱ ᱛᱟᱦᱮᱱᱟ᱾ ᱟᱵᱚ ᱥᱟᱱᱛᱟᱲ ᱵᱷᱤᱛᱨᱤ ᱨᱮᱱ ᱡᱮ ᱱᱩᱱᱟᱹᱜ ᱵᱟᱰᱟᱭ ᱦᱚᱲ ᱢᱮᱱᱟᱜ ᱠᱚᱣᱟ, ᱱᱩᱱᱟᱹᱜ ᱢᱚᱡᱽ ᱢᱚᱡᱽ ᱠᱟᱛᱷᱟ ᱠᱚ ᱵᱟᱰᱟᱭᱟ, ᱚᱱᱠᱟ ᱫᱚ ᱯᱟᱥᱮ ᱵᱟᱵᱚᱱ ᱧᱮᱞ ᱠᱟᱜ ᱠᱚᱣᱟ᱾ ᱛᱚᱵᱮ ᱚᱸᱰᱮ ᱥᱮᱱ ᱠᱟᱛᱮ ᱟᱞᱮ, ᱤᱧᱤᱧ ᱧᱮᱞ ᱠᱮᱫ ᱠᱚᱣᱟ, ᱚᱱᱟ ᱫᱤᱱᱟᱡᱽᱯᱩᱨ ᱨᱮᱱ ᱦᱚᱲ ᱮᱛᱚ ᱡᱮ ᱢᱚᱡᱽ ᱠᱚ ᱠᱩᱨᱩᱢᱩᱴᱩ ᱠᱟᱫᱟ ᱟᱞᱮ ᱠᱚ ᱞᱟᱹᱜᱤᱫ᱾ ᱟᱨ ᱩᱱᱤ ᱡᱮᱢᱚᱱ ᱫᱟᱫᱟᱭ ᱢᱮᱱᱮᱫ ᱠᱟᱱ, ᱚᱠᱚᱭ ᱫᱚ ᱥᱟᱦᱟᱱᱮ ᱟᱹᱜᱩᱭᱮ, ᱚᱠᱚᱭ ᱫᱚ ᱪᱟᱣᱞᱮᱭ ᱟᱹᱜᱩᱭᱮ, ᱩᱱᱟᱹᱜ ᱯᱮ ᱫᱤᱱ ᱞᱮ ᱛᱟᱦᱮᱸᱭᱮᱱᱟ, ᱥᱩᱠᱨᱚᱵᱟᱨ, ᱵᱨᱤᱦᱚᱥᱯᱚᱛᱤᱵᱟᱨ ᱞᱮ ᱥᱮᱱ ᱦᱩᱭᱩᱜ ᱠᱟᱱᱟ, ᱥᱩᱠᱨᱚᱵᱟᱨ ᱥᱚᱱᱤᱵᱟᱨ ᱞᱮ ᱛᱟᱦᱮᱸᱭᱮᱱᱟ᱾ ᱢᱩᱪᱟᱹᱫ ᱫᱤᱱ ᱦᱤᱞᱳᱜ ᱡᱚᱛᱚ ᱦᱚᱲ ᱠᱤᱱᱛᱩ ᱠᱚ ᱦᱮᱡ ᱞᱟᱦᱟᱭᱮᱱᱟ, ᱟᱨ ᱤᱧ ᱫᱚ ᱵᱟᱹᱧ ᱦᱤᱡᱩᱜ ᱠᱟᱱᱟ᱾ ᱤᱧ ᱫᱚ ᱚᱱᱟ ᱫᱟᱠᱟ ᱩᱛᱩ ᱨᱩᱢ ᱨᱮᱜᱮ ᱢᱤᱱᱟᱹᱧᱟ, ᱡᱚᱛᱚᱧ ᱧᱮᱞ ᱫᱟ᱾ ᱟᱨ ᱱᱩᱠᱩ ᱠᱚ ᱯᱷᱳᱱ ᱯᱷᱳᱱ ᱛᱮᱠᱚ ᱞᱟᱜᱟ ᱪᱟᱵᱟᱭᱮᱱᱟ, "ᱦᱤᱡᱩᱜ ᱢᱮ, ᱦᱤᱡᱩᱜ ᱢᱮ, ᱪᱟᱞᱟᱜ ᱟᱵᱚᱱ᱾" ᱤᱧ ᱫᱚ ᱡᱚᱛᱚᱧ ᱧᱮᱞ ᱫᱟ᱾ ᱢᱩᱪᱟᱹᱫ ᱦᱤᱞᱳᱜ ᱦᱚᱸ ᱟᱭᱢᱟ ᱠᱷᱚᱡ ᱡᱚᱛᱚ ᱠᱤᱪᱷᱩ ᱥᱟᱨᱮᱡ ᱮᱱᱟ, ᱟᱭᱢᱟ ᱜᱟᱱ ᱥᱟᱨᱮᱡ ᱮᱱᱟ᱾ ᱠᱚᱯᱤ ᱢᱟ ᱯᱟᱪᱷᱮ ᱟᱭᱢᱟ ᱢᱤᱫ ᱴᱷᱮᱱ ᱜᱟᱱ ᱦᱩᱭᱩᱜᱼᱟ᱾ ᱟᱹᱞᱩ, ᱠᱚᱯᱤ, ᱯᱮᱸᱭᱟᱡᱽ ᱠᱚ, ᱵᱮᱸᱜᱟᱲ ᱠᱚ, ᱟᱭᱢᱟ ᱠᱷᱚᱡ ᱥᱟᱨᱮᱡ ᱮᱱᱟ᱾ ᱤᱧ ᱫᱚ ᱚᱱᱟ ᱠᱚ ᱡᱚᱛᱚᱧ ᱧᱮᱞ ᱢᱩᱪᱟᱹᱫ ᱠᱮᱫᱟ, ᱛᱟᱨᱯᱚᱨᱮ ᱜᱟᱥᱮᱧ ᱩᱰᱩᱠ ᱦᱤᱡᱩᱜ ᱠᱟᱱᱟ᱾ ᱛᱚᱵᱮ ᱟᱵᱚ ᱵᱷᱤᱛᱨᱤ ᱨᱮ ᱡᱩᱫᱤ ᱵᱚᱱ ᱞᱟᱲᱟᱣ ᱞᱮᱱᱠᱷᱟᱱ, ᱛᱚᱵᱮ ᱟᱵᱚ ᱥᱟᱱᱛᱟᱲ ᱠᱷᱚᱡ ᱫᱚ ᱚᱠᱚᱭ ᱦᱚᱸ ᱵᱟᱠᱚ ᱞᱟᱦᱟᱜᱼᱟ᱾ ᱟᱨ ᱟᱵᱚ ᱥᱟᱱᱛᱟᱲ ᱠᱷᱚᱡ ᱡᱚᱠᱷᱚᱱ ᱠᱷᱨᱤᱥᱴᱟᱱ ᱥᱮᱫ ᱠᱚ ᱪᱟᱞᱟᱣ ᱟᱠᱟᱱ ᱛᱟᱵᱚᱱ, ᱩᱱᱠᱩ ᱠᱷᱨᱤᱥᱴᱟᱱ ᱟᱠᱟᱱ, ᱩᱱᱠᱩ ᱫᱚ ᱱᱚᱣᱟ ᱠᱟᱨᱚᱱ ᱛᱮᱜᱮ ᱠᱚ ᱨᱟᱸᱜᱟᱜ ᱠᱟᱱᱟ᱾ ᱟᱵᱚ ᱡᱩᱫᱤ ᱥᱟᱱᱛᱟᱲ ᱵᱚᱱ ᱞᱟᱦᱟ ᱞᱮᱱᱠᱷᱟᱱ, ᱩᱱᱠᱩ ᱫᱚᱠᱚ, ᱠᱟᱨᱚᱱ ᱤᱧ ᱥᱚᱵ ᱥᱚᱢᱚᱭ ᱤᱧ ᱠᱚ ᱯᱨᱚᱥᱱᱚᱭᱮᱫᱤᱧᱟ, "ᱟᱯᱮ ᱫᱚᱯᱮ ᱥᱟᱱᱛᱟᱲ ᱠᱟᱱᱟ, ᱟᱞᱮ ᱫᱚ ᱛᱟᱦᱞᱮ ᱞᱮ ᱪᱤᱞᱤ ᱠᱟᱱᱟ?" ᱤᱧ ᱫᱚ ᱢᱟᱴᱷ ᱯᱚᱨᱡᱟᱭ ᱨᱤᱧ ᱠᱟᱹᱢᱤᱭᱟ ᱛᱚ, ᱟᱨ ᱟᱯᱮ ᱫᱚᱯᱮ ᱥᱟᱱᱛᱟᱲ ᱠᱟᱱᱟ, ᱟᱞᱮ ᱫᱚ ᱛᱟᱦᱞᱮ ᱞᱮ ᱪᱤᱞᱤ ᱠᱟᱱᱟ? ᱟᱫᱚ ᱟᱯᱮ ᱡᱩᱫᱤ ᱯᱮ ᱥᱟᱱᱛᱟᱲ ᱠᱟᱱ ᱠᱷᱟᱱ, ᱟᱞᱮ ᱦᱚᱸ ᱛᱟᱦᱞᱮ ᱟᱞᱮ ᱥᱟᱛᱮ ᱦᱤᱡᱩᱜ ᱯᱮ᱾ ᱡᱩᱫᱤ ᱯᱮ ᱥᱟᱱᱛᱟᱲ ᱠᱟᱱ ᱠᱷᱟᱱ, ᱟᱵᱚᱣᱟᱜ ᱫᱷᱚᱨᱢᱚ ᱫᱚ ᱪᱮᱫᱟᱜ ᱵᱟᱨᱭᱟᱜ ᱠᱟᱱ ᱛᱟᱵᱚᱱᱟ? ᱤᱧ ᱫᱚ ᱥᱚᱵ ᱥᱚᱢᱚᱭ ᱡᱚᱱᱱᱚ ᱚᱱᱟᱜᱤᱧ ᱢᱮᱛᱟ ᱠᱚᱣᱟ, ᱟᱯᱮ ᱦᱚᱸ ᱡᱩᱫᱤ ᱯᱮ ᱥᱟᱱᱛᱟᱲ ᱠᱟᱱ ᱠᱷᱟᱱ, ᱪᱮᱫᱟᱜ ᱛᱟᱦᱞᱮ ᱫᱷᱚᱨᱢᱚ ᱫᱚ ᱵᱟᱨᱭᱟᱜ ᱠᱟᱱ ᱛᱟᱵᱚᱱᱟ? ᱥᱟᱱᱛᱟᱲᱟᱜ ᱫᱷᱚᱨᱢᱚ ᱫᱚ ᱢᱤᱫᱴᱮᱱ ᱜᱮ ᱛᱟᱦᱮᱸ᱾ ᱥᱮ ᱥᱟᱱᱛᱟᱲ ᱜᱮ ᱵᱟᱨᱭᱟ ᱠᱚ ᱛᱟᱦᱮᱸᱱᱟ? ᱟᱢ ᱫᱚ ᱦᱟᱱᱛᱮ ᱠᱷᱨᱤᱥᱴᱟᱱ ᱥᱮᱫ ᱮᱢ ᱞᱮᱠᱷᱟᱜ ᱠᱟᱱᱟ, ᱥᱟᱱᱛᱟᱲ ᱥᱮᱫ ᱮᱢ ᱞᱮᱠᱷᱟᱜ ᱠᱟᱱᱟ᱾ ᱟᱵᱚ ᱫᱟᱫᱟ ᱱᱟᱜᱚᱨᱤᱠ ᱩᱫᱽᱫᱳᱜᱽ ᱨᱮ ᱡᱚᱠᱷᱚᱱ ᱢᱤᱴᱤᱝ ᱮᱢ ᱦᱚᱦᱚ ᱟᱹᱫᱤᱧ ᱛᱟᱦᱮᱸᱫ, ᱚᱱᱟ ᱠᱤᱱᱛᱩ ᱵᱟᱹᱧ ᱞᱟᱹᱭ ᱠᱟᱜ ᱢᱮᱭᱟ᱾ ᱢᱤᱫᱴᱮᱱ ᱜᱤᱫᱽᱨᱟᱹᱭ ᱛᱟᱦᱮᱸ ᱠᱟᱱᱟ, ᱤᱧ ᱢᱟ ᱵᱟᱹᱧ ᱵᱟᱲᱟᱭ ᱠᱟᱱ ᱡᱮ ᱦᱟᱹᱱᱠᱩ ᱢᱟᱫᱽᱫᱷᱚᱢ ᱛᱮ ᱚᱱᱟ ᱠᱟᱛᱷᱟᱭ ᱠᱩᱞ ᱦᱚᱪᱚᱭᱤᱫᱤᱧᱟ᱾ ᱞᱟᱥᱴᱮ ᱫᱤᱭᱮ ᱦᱟᱸᱜ ᱦᱟᱱᱮ ᱤᱭᱟᱹ ᱨᱮᱭ ᱦᱟᱛᱟᱣᱮᱫ ᱛᱤᱧᱟ, ᱥᱟᱠᱠᱷᱟᱛᱠᱟᱨ ᱞᱮᱠᱟᱭ ᱦᱟᱛᱟᱣ ᱮᱫᱟ᱾ ᱞᱟᱥᱴᱮ ᱫᱤᱭᱮᱧ ᱵᱩᱡᱷᱟᱹᱣ ᱧᱟᱢ ᱠᱮᱫᱟ ᱡᱮ ᱦᱟᱱᱠᱩᱣᱟᱜ ᱢᱟᱫᱽᱫᱷᱚᱢ ᱛᱮ ᱤᱧᱮ ᱠᱩᱞᱤᱭᱤᱫᱤᱧᱟ᱾ ᱛᱚᱠᱷᱚᱱ ᱡᱚᱠᱷᱚᱱᱤᱧ ᱵᱩᱡᱷᱟᱹᱣ ᱧᱟᱢ ᱠᱮᱫᱟ, ᱛᱚᱠᱷᱚᱱ ᱤᱧ ᱦᱚᱸ ᱦᱩᱴ ᱠᱚᱨᱮᱧ ᱯᱨᱚᱥᱱᱚ ᱜᱚᱫ ᱠᱮᱫᱮᱭᱟ, "ᱟᱪᱪᱷᱟ ᱵᱟᱹᱵᱩ, ᱟᱢᱮᱢ ᱠᱩᱞᱤᱭᱤᱫᱤᱧᱟ ᱥᱟᱱᱛᱟᱲᱟᱜ ᱫᱷᱚᱨᱢᱚ, ᱠᱷᱨᱤᱥᱴᱟᱱ ᱫᱚ ᱚᱠᱚᱭᱟᱜ ᱫᱷᱚᱨᱢᱚ ᱠᱟᱱᱟ? ᱢᱟᱥᱮ ᱛᱟᱦᱞᱮ ᱟᱢ ᱞᱟᱹᱭ ᱢᱮ, ᱟᱢ ᱞᱟᱹᱭ ᱞᱮᱢ, ᱛᱟᱨᱯᱚᱨᱮ ᱤᱧᱤᱧ ᱞᱟᱹᱭ ᱟᱢᱟ᱾" ᱦᱚᱴᱟᱛ ᱠᱚᱨᱮ ᱠᱤᱱᱛᱩ ᱠᱤᱱ ᱵᱩᱡᱷᱟᱹᱣ ᱨᱩᱣᱟᱹᱲ ᱠᱮᱫᱟ᱾ ᱟᱨ ᱤᱧ ᱦᱚᱸ ᱦᱚᱴᱟᱛ ᱠᱚᱨᱮᱧ ᱠᱩᱞᱤ ᱠᱮᱫᱮᱭᱟ, "ᱢᱟᱥᱮ ᱛᱟᱦᱞᱮ ᱟᱢ ᱞᱟᱹᱭ ᱞᱮᱢ, ᱥᱟᱱᱛᱟᱲᱟᱜ ᱠᱟᱱᱟ ᱠᱷᱨᱤᱥᱴᱟᱱ ᱫᱷᱚᱨᱢᱚ ᱫᱚ? ᱟᱢ ᱞᱟᱹᱭ ᱢᱮ, ᱛᱟᱨᱯᱚᱨᱮ ᱤᱧᱤᱧ ᱞᱟᱹᱭᱟᱢ ᱠᱟᱱᱟ ᱥᱟᱱᱛᱟᱲᱟᱜ ᱪᱮᱫ ᱫᱷᱚᱨᱢᱚ ᱠᱟᱱᱟ ᱢᱮᱱᱛᱮ᱾" ᱟᱫᱚ ᱛᱚᱠᱷᱚᱱ ᱫᱚᱭ ᱢᱮᱱ ᱠᱮᱫᱟ, "ᱤᱦᱩᱫᱤᱭᱟᱜ ᱠᱟᱱᱟ᱾" ᱮᱭ ᱛᱚ, ᱟᱢᱮᱢ ᱢᱮᱱ ᱠᱮᱫᱟ ᱠᱷᱨᱤᱥᱴᱟᱱ ᱫᱷᱚᱨᱢᱚ ᱫᱚ ᱤᱦᱩᱫᱤᱭᱟᱜ ᱠᱟᱱᱟ, ᱛᱟᱦᱞᱮ ᱟᱢ ᱤᱦᱩᱫᱤ ᱡᱟᱹᱛᱤᱢ ᱞᱟᱹᱭ ᱞᱮᱱᱠᱷᱟᱱ ᱫᱚ ᱪᱮᱫ ᱥᱚᱢᱚᱥᱥᱟ? ᱟᱢ ᱫᱚ ᱚᱠᱟᱴᱟᱜ ᱫᱷᱚᱨᱢᱚ ᱨᱮᱢ ᱪᱟᱞᱟᱜᱼᱟ, ᱚᱱᱟ ᱡᱟᱹᱛᱤ ᱨᱮ ᱪᱤᱠᱟᱹᱢ ᱦᱩᱭᱩᱜᱼᱟ? ᱛᱟᱦᱞᱮ ᱱᱚᱰᱮ ᱫᱚ ᱥᱚᱢᱚᱥᱥᱟ ᱫᱚ ᱚᱠᱚᱭ, ᱟᱯᱮ ᱜᱮᱛᱚ ᱯᱮ ᱵᱟᱛᱟᱣ ᱮᱫᱟ᱾ ᱟᱯᱮ ᱥᱟᱱᱛᱟᱲ ᱫᱷᱚᱨᱢᱚ ᱠᱷᱚᱱ ᱮᱴᱟᱜ ᱫᱷᱚᱨᱢᱚ ᱛᱮᱯᱮ ᱪᱟᱞᱟᱣ ᱠᱟᱱᱟ, ᱜᱷᱩᱨᱤ ᱟᱨᱦᱚᱸ ᱥᱟᱱᱛᱟᱲ ᱜᱮᱯᱮ ᱞᱟᱹᱭᱮᱫ ᱠᱟᱱᱟ᱾ ᱟᱫᱚ ᱩᱱᱤ ᱡᱩᱫᱤ ᱚᱱᱠᱟᱭ ᱢᱮᱱ ᱵᱟᱲᱟ ᱞᱮᱠᱷᱟᱱ, ᱟᱫᱚ ᱟᱨ ᱵᱟᱭ ᱤᱭᱟᱹ ᱞᱮᱫᱟ᱾ ᱦᱳᱭ᱾ ᱟᱨ ᱛᱟᱦᱞᱮ ᱟᱯᱮ ᱜᱮ ᱥᱚᱢᱚᱥᱥᱟ ᱯᱮ ᱵᱟᱫᱷᱟᱣᱮᱫ ᱠᱟᱱ ᱱᱚᱣᱟ ᱱᱟᱜᱚᱨᱤᱠ ᱩᱫᱽᱫᱳᱜᱽ ᱨᱮᱭᱟᱜ ᱜᱷᱚᱴᱚᱱᱟ᱾ ᱟᱨ ᱢᱤᱫᱴᱮᱡ ᱠᱟᱛᱷᱟ ᱫᱟᱫᱟᱣᱟᱜ ᱤᱭᱟᱹ ᱛᱮᱜᱤᱧ ᱢᱮᱱᱫᱟ, ᱡᱮ ᱩᱱᱤᱭ ᱢᱮᱱᱫᱟ, "ᱟᱞᱮ ᱫᱚ ᱵᱟᱞᱮ ᱞᱟᱦᱟᱜᱼᱟ", ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱡᱮᱢᱚᱱ ᱟᱞᱮ ᱚᱠᱚᱭ ᱠᱚ ᱢᱟᱴᱷ ᱯᱚᱨᱡᱟᱭ ᱨᱮᱞᱮ ᱠᱟᱹᱢᱤ ᱠᱟᱱ, ᱟᱞᱮ ᱡᱩᱫᱤ ᱞᱮ ᱞᱟᱦᱟ ᱞᱮᱱᱠᱷᱟᱱ, ᱡᱟᱦᱟᱱ ᱥᱚᱢᱚᱥᱥᱟ ᱦᱩᱭ ᱞᱮᱱᱠᱷᱟᱱ, ᱠᱤᱱᱛᱩ ᱟᱯᱮ ᱠᱚ ᱟᱞᱮ ᱵᱟᱯᱮ ᱪᱷᱟᱰᱟᱣ ᱫᱟᱲᱮᱭᱟᱞᱮᱭᱟ᱾ ᱢᱟᱹᱡᱷᱤ ᱦᱟᱲᱟᱢ ᱠᱚᱣᱟᱜ ᱠᱟᱛᱷᱟᱧ ᱢᱮᱱᱫᱟ᱾ ᱟᱨ ᱡᱚᱠᱷᱚᱱ ᱜᱮ ᱟᱯᱮ ᱢᱟᱹᱡᱷᱤ ᱦᱟᱲᱟᱢ ᱠᱚᱯᱮ ᱞᱟᱦᱟᱜᱼᱟ, ᱟᱞᱮ ᱛᱟᱭᱱᱚᱢ ᱨᱮᱞᱮ ᱛᱟᱦᱮᱱᱟ᱾ ᱢᱟᱹᱡᱷᱤ ᱦᱟᱲᱟᱢ ᱪᱮᱛᱟᱱ ᱨᱮ ᱡᱟᱦᱟᱱ ᱥᱚᱢᱚᱥᱥᱟ ᱦᱩᱭ ᱞᱮᱱᱠᱷᱟᱱ ᱟᱞᱮ ᱞᱮ ᱛᱤᱸᱜᱩ ᱫᱟᱨᱟᱢ ᱫᱟᱲᱮᱭᱟᱜᱼᱟ᱾ ᱟᱞᱮ ᱞᱮ ᱛᱤᱸᱜᱩ ᱫᱟᱨᱟᱢ ᱫᱟᱲᱮᱭᱟᱜᱼᱟ᱾ ᱱᱚᱣᱟ ᱠᱟᱨᱚᱱ ᱛᱮ ᱟᱞᱮ ᱫᱚ ᱛᱟᱭᱱᱚᱢ ᱨᱮᱞᱮ ᱛᱟᱦᱮᱱᱟ ᱟᱨ ᱥᱚᱵ ᱥᱚᱢᱚᱭ ᱡᱚᱱᱱᱚ ᱟᱞᱮ ᱞᱮ ᱠᱟᱹᱢᱤᱭᱮᱫᱟ᱾ ᱟᱨ ᱢᱤᱫᱴᱮᱱ ᱠᱟᱛᱷᱟ ᱡᱚᱛᱚ ᱦᱚᱲ ᱴᱷᱮᱱ ᱤᱧᱟᱹᱜ ᱚᱱᱩᱨᱳᱫᱷ ᱛᱟᱦᱮᱱᱟ, ᱯᱨᱚᱛᱤᱴᱤ ᱴᱚᱞᱟ ᱠᱷᱚᱱ ᱡᱮᱱᱚ ᱱᱚᱝᱠᱟ ᱜᱚᱜᱚ ᱦᱚᱲ ᱫᱚᱠᱚ ᱛᱟᱦᱮᱱ᱾ ᱠᱟᱨᱚᱱ ᱜᱚᱜᱚ ᱦᱚᱲᱟᱜ ᱦᱚᱸ ᱫᱷᱚᱨᱢᱚ ᱵᱤᱥᱚᱭ ᱛᱮ ᱫᱷᱟᱨᱚᱱᱟ ᱦᱩᱭᱩᱜ ᱨᱮᱭᱟᱜ ᱮᱠᱟᱱᱛᱚ ᱡᱟᱹᱨᱩᱲ ᱠᱟᱱᱟ᱾ ᱟᱵᱚᱣᱟᱜ ᱡᱟᱦᱟᱱ ᱠᱷᱚᱱ ᱡᱩᱫᱤ ᱥᱟᱠᱠᱷᱟᱛᱠᱟᱨ ᱦᱟᱛᱟᱣ ᱠᱚ ᱥᱮᱱ ᱞᱮᱱᱠᱷᱟᱱ, ᱦᱚᱭᱛᱳ ᱵᱟ ᱵᱟᱵᱟ ᱦᱚᱲ ᱢᱟ ᱵᱟᱹᱱᱩᱜ ᱛᱮ ᱟᱭᱳ ᱦᱚᱲ ᱢᱮᱱᱟᱜ ᱞᱮᱭᱟ, ᱟᱭᱳ ᱦᱚᱲ ᱠᱚ ᱧᱟᱢ ᱠᱮᱫ ᱞᱮᱭᱟ, ᱫᱷᱚᱨᱢᱚ ᱵᱤᱥᱚᱭ ᱛᱮᱠᱚ ᱠᱩᱞᱤ ᱠᱮᱫ ᱞᱮᱭᱟ, ᱟᱞᱮ ᱜᱚᱜᱚ ᱦᱚᱲ ᱡᱩᱫᱤ ᱟᱵᱚᱣᱟᱜ ᱫᱷᱚᱨᱢᱚ ᱵᱤᱥᱚᱭ ᱛᱮ ᱵᱟᱞᱮ ᱞᱟᱹᱭ ᱫᱟᱲᱮᱭᱟᱜ ᱠᱷᱟᱱ, ᱛᱟᱦᱞᱮ ᱚᱸᱰᱮ ᱟᱵᱚ ᱵᱤᱯᱷᱚᱞ ᱨᱮᱵᱚᱱ ᱯᱟᱲᱟᱜᱼᱟ᱾ ᱚᱱᱟ ᱠᱟᱨᱚᱱ ᱛᱮ ᱜᱚᱜᱚ ᱦᱚᱲ ᱦᱚᱸ, ᱟᱵᱚᱨᱮᱱ ᱜᱤᱫᱽᱨᱟᱹ ᱠᱚ, ᱜᱚᱜᱚ ᱦᱚᱲ ᱠᱚ, ᱥᱟᱱᱟᱢ ᱠᱚ ᱱᱚᱣᱟ ᱫᱷᱚᱨᱢᱚ ᱵᱤᱥᱚᱭ ᱛᱮᱫᱚ ᱫᱷᱟᱨᱚᱱᱟ ᱛᱟᱦᱮᱱ ᱨᱮᱭᱟᱜ ᱫᱚᱨᱠᱟᱨ ᱛᱟᱵᱚᱱ᱾ ᱫᱚᱨᱠᱟᱨ ᱛᱟᱵᱚᱱ᱾ ᱟᱨ ᱮᱭ ᱡᱮ ᱫᱟᱫᱟ ᱵᱟᱢ ᱢᱮᱱᱫᱟ ᱡᱮ ᱮᱭ ᱡᱮ ᱱᱚᱜᱼᱚᱭ ᱪᱤᱠᱟ ᱛᱮᱵᱚᱱ ᱪᱟᱞᱟᱣᱟ, ᱠᱤᱱᱛᱩ ᱯᱨᱚᱛᱤᱴᱤ ᱴᱚᱞᱟ ᱨᱮ ᱜᱚᱜᱚ ᱦᱚᱲ ᱠᱚ ᱫᱩᱲᱩᱵᱚᱜ ᱛᱟᱵᱚᱱ ᱯᱮ ᱱᱚᱣᱟ ᱫᱷᱚᱨᱢᱚ ᱵᱤᱥᱚᱭ ᱛᱮ᱾ ᱦᱚᱭᱛᱳ ᱵᱟ ᱢᱤᱫ ᱫᱤᱱ ᱫᱩᱲᱩᱵ ᱠᱟᱛᱮ, ᱢᱤᱫᱴᱮᱡ ᱫᱤᱱ ᱛᱮᱭᱟᱨ ᱯᱮ, ᱫᱤᱱ ᱨᱮ ᱫᱩᱲᱩᱵ ᱠᱟᱛᱮ ᱚᱠᱚᱭᱴᱟᱜ ᱯᱟᱲᱦᱟᱜ ᱮ ᱵᱟᱰᱟᱭ ᱩᱱᱤ ᱟᱵᱚᱣᱟᱜ ᱡᱚᱢᱥᱤᱢ ᱵᱤᱱᱛᱤ ᱡᱮᱴᱟ ᱢᱮᱱᱟᱜ ᱛᱟᱵᱚᱱ, ᱚᱱᱟ ᱡᱚᱢᱥᱤᱢ ᱵᱤᱱᱛᱤ ᱡᱮᱢᱚᱱ ᱯᱟᱲᱦᱟᱣ ᱠᱟᱛᱮ ᱠᱚ ᱟᱸᱡᱚᱢ᱾ ᱜᱤᱫᱽᱨᱟᱹ ᱠᱚ, ᱜᱚᱜᱚ ᱦᱚᱲ ᱠᱚ, ᱞᱟᱹᱴᱩ ᱦᱚᱲ ᱠᱚ, ᱟᱭᱢᱟ ᱜᱚᱜᱚ ᱦᱚᱲ ᱠᱚᱜᱮ ᱵᱟᱠᱚ ᱵᱟᱰᱟᱭᱟ᱾ ᱡᱮᱦᱮᱛᱩ ᱟᱵᱚᱣᱟᱜ ᱵᱳᱭ ᱢᱮᱱᱟᱜ ᱛᱟᱵᱚᱱ, ᱱᱚᱣᱟ ᱵᱳᱭ ᱫᱚ ᱵᱟᱝ ᱩᱰᱩᱝ ᱠᱟᱱ ᱛᱟᱦᱮᱱᱟ, ᱵᱟᱠᱚ ᱩᱰᱩᱝ ᱠᱟᱜ ᱛᱟᱦᱮᱱᱟ᱾ ᱱᱤᱛᱚᱜ ᱵᱚᱱ ᱩᱰᱩᱝ ᱠᱮᱫᱟ, ᱯᱟᱲᱦᱟᱜ ᱠᱟᱱᱟᱞᱮ ᱟᱞᱮ ᱠᱚ, ᱯᱨᱚᱛᱤᱴᱤ ᱴᱚᱞᱟ ᱨᱮ ᱡᱮᱱᱚ ᱱᱚᱝᱠᱟ ᱯᱟᱲᱦᱟᱜ ᱡᱟᱭᱜᱟ ᱠᱚ ᱛᱮᱭᱟᱨ, ᱛᱟᱦᱞᱮ ᱡᱚᱛᱚ ᱦᱚᱲ ᱠᱚ ᱵᱟᱰᱟᱭᱟ᱾ ᱟᱨ ᱟᱞᱮ ᱫᱚ ᱡᱟᱦᱟᱱᱟᱜ ᱢᱤᱴᱤᱝ ᱟᱞᱮ ᱠᱚᱞᱱᱟ ᱤᱭᱩᱱᱤᱭᱚᱱ ᱨᱮ ᱟᱞᱮ ᱴᱚᱞᱟ ᱞᱟᱹᱜᱤᱫ ᱞᱮ ᱦᱩᱭ ᱦᱚᱪᱚ ᱵᱟᱲᱟᱭᱟ᱾ ᱟᱞᱮ ᱯᱤᱯᱨᱟ ᱟᱹᱛᱩ ᱨᱮᱭᱟᱜ ᱥᱤᱥᱴᱮᱢ ᱫᱚ ᱱᱚᱝᱠᱟ ᱜᱮ, ᱤᱧ ᱢᱤᱴᱤᱝ ᱤᱧ ᱦᱚᱦᱚᱭᱟ, ᱦᱚᱦᱚ ᱠᱟᱛᱮ ᱵᱟᱵᱟ ᱦᱚᱲ ᱫᱚ ᱟᱞᱟᱫᱟ ᱠᱚ ᱢᱤᱴᱤᱝᱟ ᱢᱤᱫ ᱫᱤᱱ, ᱟᱨ ᱡᱮᱫᱤᱱ ᱟᱞᱮ ᱜᱚᱜᱚ ᱦᱚᱲ ᱠᱚ ᱞᱟᱹᱭᱟ ᱢᱤᱴᱤᱝ ᱤᱧ ᱦᱚᱦᱚᱭ, ᱩᱱ ᱦᱤᱞᱳᱜ ᱫᱚ ᱡᱚᱛᱚ ᱦᱚᱲ ᱞᱮ ᱛᱟᱦᱮᱱᱟ ᱢᱤᱴᱤᱝ ᱞᱟᱹᱜᱤᱫ᱾ ᱟᱞᱮ ᱫᱚ ᱱᱚᱝᱠᱟ ᱥᱤᱥᱴᱮᱢ ᱢᱮᱱᱟᱜ ᱛᱟᱞᱮᱭᱟ, ᱡᱟᱦᱟᱱᱟᱜ ᱢᱤᱴᱤᱝ ᱡᱩᱫᱤ ᱞᱮ ᱠᱚᱨᱟᱣ ᱠᱷᱟᱡ ᱡᱚᱛᱚ ᱜᱚᱜᱚ ᱦᱚᱲᱤᱧ ᱦᱚᱦᱚ ᱡᱟᱣᱨᱟ ᱠᱚᱣᱟ, ᱴᱚᱞᱟ ᱨᱮᱱ ᱡᱚᱛᱚ ᱜᱚᱜᱚ ᱦᱚᱲᱤᱧ ᱦᱚᱦᱚ ᱡᱟᱣᱨᱟ ᱠᱚᱣᱟ, ᱟᱨ ᱚᱠᱚᱭᱴᱟᱜ ᱠᱟᱨᱰ ᱮ ᱮᱢᱚᱜᱼᱟ, ᱚᱱᱠᱟ ᱠᱟᱛᱮ ᱟᱞᱮ ᱫᱚᱞᱮ ᱞᱤᱥᱴᱟ᱾ ᱚᱱᱟᱛᱮ ᱢᱤᱴᱤᱝ ᱨᱮ ᱡᱟᱦᱟᱸ ᱛᱤᱱ ᱢᱟᱨᱟᱝ ᱢᱤᱴᱤᱝ ᱜᱮ ᱥᱚᱢᱚᱥᱥᱟ ᱫᱚ ᱵᱟᱝ ᱦᱩᱭᱩᱜ ᱛᱟᱞᱮᱭᱟ, ᱡᱟᱦᱟᱸ ᱛᱤᱱᱟᱹᱜ ᱦᱚᱲ ᱜᱮᱠᱚ ᱦᱩᱭ ᱦᱚᱪᱚ ᱜᱮ᱾ ᱦᱚᱭᱛᱳ ᱢᱤᱫ ᱦᱚᱲ ᱫᱚ 2 ᱠᱮᱡᱤ ᱥᱩᱱᱩᱢᱮ ᱮᱢ ᱠᱮᱫᱟ, ᱢᱤᱫ ᱦᱚᱲ ᱫᱚ 1 ᱠᱮᱡᱤ ᱯᱮᱸᱭᱟᱡᱮ ᱮᱢ ᱠᱮᱫᱟ, ᱚᱱᱠᱟ ᱡᱚᱛᱚ ᱮᱢ ᱛᱮᱜᱮ ᱟᱞᱮ ᱫᱚ ᱦᱩᱭᱩᱜ ᱛᱟᱞᱮᱭᱟ᱾ ᱟᱫᱚ ᱚᱱᱟᱛᱮᱧ ᱢᱮᱱᱫᱟ, ᱡᱚᱛᱚ ᱟᱭᱢᱟ ᱴᱚᱞᱟ ᱨᱮᱱ ᱜᱮ ᱦᱚᱲ ᱵᱚᱱ ᱦᱮᱡ ᱠᱟᱱᱟ, ᱡᱚᱛᱚ ᱴᱚᱞᱟ ᱨᱮ ᱡᱮᱱᱚ ᱱᱚᱝᱠᱟᱱ ᱥᱤᱥᱴᱮᱢ ᱦᱩᱭᱩᱜ ᱛᱟᱵᱚᱱ᱾ ᱟᱨ ᱤᱧ ᱫᱚᱧ ᱢᱮᱱᱫᱟ ᱡᱮ ᱱᱤᱭᱟᱹ ᱟᱵᱚ ᱛᱟᱱᱚᱨ ᱜᱚᱫᱟᱜᱟᱲᱤ ᱵᱷᱤᱛᱨᱤ ᱨᱮᱜᱮ ᱥᱚᱱᱢᱤᱞᱚᱱ ᱵᱚᱱ ᱦᱩᱭ ᱦᱚᱪᱚᱭᱟ, ᱚᱱᱟᱜᱮ ᱤᱧᱟᱹᱜ ᱠᱟᱛᱷᱟ ᱢᱮᱱ ᱠᱟᱛᱮᱧ ᱢᱩᱪᱟᱹᱫ ᱮᱫᱟ᱾